ᱟᱯᱮ ᱡᱷᱚᱛᱚ ᱦᱚᱲ ᱜᱮᱯᱮ ᱵᱟᱲᱟᱭᱟ ᱱᱚᱣᱟ ᱜᱷᱚᱴᱚᱱᱟ ᱫᱚ᱾ ᱡᱟᱦᱟᱸᱭ ᱢᱟᱹᱭ ᱵᱤᱴᱤᱭᱟᱜ ᱦᱩᱭ ᱠᱟᱱᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱢᱚᱢᱚᱛᱟ ᱥᱚᱨᱮᱱ ᱟᱨ ᱚᱲᱟᱜ ᱛᱟᱭ ᱫᱚ ᱡᱟᱢᱥᱮᱫᱽᱯᱩᱨ ᱯᱩᱵ ᱴᱩᱱᱰᱤ ᱟᱛᱳ ᱛᱟᱭ᱾ ᱛᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? I hope ᱡᱚᱛᱚ ᱦᱚᱲ ᱱᱟᱯᱟᱭ ᱜᱮ ᱢᱮᱱᱟᱜ ᱯᱮ᱾ ᱤᱧ ᱦᱚᱸ ᱱᱟᱯᱟᱭ ᱜᱮ ᱢᱮᱱᱟᱜ ᱟᱠᱟᱫᱤᱧᱟ᱾ ᱟᱨ ᱜᱟᱛᱮ ᱠᱚ, ᱤᱧ ᱜᱮ ᱴᱷᱟᱹᱠᱨᱟᱹ ᱥᱚᱨᱮᱱ ᱟᱨ ᱟᱯᱮ ᱯᱮ ᱧᱮᱞᱮᱫ ᱛᱟᱵᱚᱱᱟ ᱟᱵᱚᱣᱟᱜ ᱪᱮᱱᱮᱞ ᱥᱟᱱᱛᱟᱞᱤ ᱢᱤᱰᱤᱭᱟ ᱚᱯᱷᱤᱥᱤᱭᱟᱞ ᱨᱮ᱾ ᱛᱚ ᱪᱚᱞᱚ ᱛᱚᱠᱷᱟᱱ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱜᱟᱛᱮ ᱠᱚ, ᱮᱛᱚᱦᱚᱵ ᱨᱮ ᱡᱟᱦᱟᱸ ᱵᱷᱤᱰᱤᱭᱳ ᱯᱮ ᱧᱮᱞ ᱠᱮᱫ ᱛᱟᱵᱚᱱᱟ, ᱱᱩᱭ ᱫᱚ ᱦᱩᱭᱩᱜ ᱠᱟᱱᱟᱭ ᱢᱚᱢᱚᱛᱟ ᱥᱚᱨᱮᱱ᱾ ᱢᱚᱢᱚᱛᱟ ᱥᱚᱨᱮᱱ᱾ ᱟᱨ ᱡᱟᱦᱟᱸ ᱜᱷᱟᱴᱱᱟ ᱦᱩᱭᱱᱟ ᱫᱷᱟᱱᱵᱟᱫᱽ ᱨᱮ, ᱫᱷᱟᱱᱵᱟᱫᱽ ᱯᱩᱨᱟᱹᱴᱩᱸᱰᱤ ᱪᱷᱮᱛᱨᱟ ᱨᱮ ᱡᱟᱦᱟᱸ ᱜᱷᱟᱴᱱᱟ ᱦᱩᱭᱱᱟ, ᱛᱚ ᱚᱱᱟ ᱫᱚ ᱦᱩᱭᱩᱜ ᱠᱟᱱᱟ ᱢᱟᱢᱛᱟ ᱥᱚᱨᱮᱱ, ᱴᱷᱤᱠ ᱜᱮᱭᱟ? ᱟᱯᱮ ᱠᱟᱹᱴᱤᱡ ᱵᱩᱡᱷᱟᱹᱣ ᱧᱟᱢ ᱯᱮ, ᱢᱟᱢᱛᱟ ᱥᱚᱨᱮᱱ ᱟᱨ ᱢᱚᱢᱚᱛᱟ ᱥᱚᱨᱮᱱ, ᱴᱷᱤᱠ ᱜᱮᱭᱟ? ᱛᱚ ᱱᱚᱝᱠᱟ ᱟᱞᱟᱜᱽ ᱜᱮᱭᱟ ᱵᱟᱱᱟᱨ ᱜᱮ᱾ ᱛᱚ ᱠᱤᱪᱷᱩ ᱜᱟᱱ ᱦᱚᱲ ᱠᱚ ᱥᱳᱥᱟᱞ ᱢᱤᱰᱤᱭᱟ ᱨᱮ ᱢᱚᱢᱚᱛᱟ ᱥᱚᱨᱮᱱᱟᱜ ᱧᱩᱛᱩᱢ ᱛᱮᱦᱚᱸ ᱡᱟᱥᱴᱤᱥ ᱠᱚ ᱠᱷᱚᱡᱮᱜᱼᱟ, ᱴᱷᱤᱠ ᱜᱮᱭᱟ? ᱛᱚ ᱩᱱᱤ ᱫᱚ ᱢᱟᱢᱛᱟ ᱥᱚᱨᱮᱱ, ᱩᱱᱤ ᱫᱚ ᱡᱤᱣᱤᱫ ᱜᱮ ᱢᱮᱱᱟᱭᱟ, ᱵᱮᱥ ᱜᱮ, ᱩᱱᱤ ᱫᱚ ᱢᱟᱢᱟᱛᱟ ᱥᱚᱨᱮᱱ ᱠᱟᱱᱟᱭ, ᱴᱷᱤᱠ ᱜᱮᱭᱟ? ᱟᱨ ᱡᱟᱦᱟᱸᱭ ᱞᱟᱹᱜᱤᱫ ᱟᱵᱚ ᱱᱤᱛᱚᱜ ᱡᱟᱥᱴᱤᱥ ᱵᱚᱱ ᱧᱟᱢ ᱠᱟᱱᱟ, ᱩᱱᱤ ᱫᱚ ᱦᱩᱭᱩᱜ ᱠᱟᱱᱟ ᱢᱟᱢᱛᱟ ᱥᱚᱨᱮᱱ, ᱟᱨ ᱩᱱᱤ ᱫᱚ ᱦᱩᱭᱩᱜ ᱠᱟᱱᱟ ᱫᱷᱟᱱᱵᱟᱫᱽ ᱨᱮᱱᱟᱜ ᱯᱩᱨᱟᱹᱴᱩᱸᱰᱤ ᱪᱷᱮᱛᱨᱟ, ᱟᱨ ᱱᱩᱭ ᱫᱚ ᱚᱸᱰᱮᱱᱤᱡ ᱫᱚ ᱵᱟᱝ ᱠᱟᱱᱟᱭ᱾ ᱛᱚ ᱩᱱᱤ ᱢᱤᱫᱴᱟᱝ ᱤᱱᱥᱴᱟᱜᱨᱟᱢ ᱛᱷᱨᱩ ᱛᱮ ᱢᱤᱫᱴᱟᱝ ᱵᱷᱤᱰᱤᱭᱳᱭ ᱟᱲᱟᱜ ᱟᱠᱟᱫᱼᱟ, ᱛᱚ ᱚᱱᱟ ᱵᱷᱤᱰᱤᱭᱳ ᱜᱮ ᱧᱮᱞ ᱛᱟᱵᱚᱱ ᱯᱮ, ᱪᱮᱫ ᱠᱚᱭ ᱞᱟᱹᱭ ᱟᱠᱟᱫᱼᱟ᱾ ᱥᱟᱱᱟᱢ ᱠᱚᱜᱮ ᱡᱚᱦᱟᱨ, ᱤᱧ ᱜᱮ ᱢᱚᱢᱚᱛᱟ ᱥᱚᱨᱮᱱ᱾ ᱠᱤᱪᱷᱩ ᱫᱤᱱ ᱫᱷᱚᱨᱮ ᱧᱮᱞ ᱫᱤᱧ ᱥᱳᱥᱟᱞ ᱢᱤᱰᱤᱭᱟ ᱨᱮ ᱟᱹᱰᱤ ᱵᱟᱡᱮ ᱵᱷᱟᱵᱛᱮ ᱯᱳᱥᱴ ᱦᱩᱭᱩᱜ ᱠᱟᱱᱟ᱾ ᱟᱨ ᱟᱯᱮ ᱡᱷᱚᱛᱚ ᱦᱚᱲ ᱜᱮᱯᱮ ᱵᱟᱲᱟᱭᱟ ᱱᱚᱣᱟ ᱜᱷᱚᱴᱚᱱᱟ ᱫᱚ᱾ ᱡᱟᱦᱟᱸᱭ ᱢᱟᱹᱭ ᱵᱤᱴᱤᱭᱟᱜ ᱦᱩᱭ ᱠᱟᱱᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱢᱚᱢᱚᱛᱟ ᱥᱚᱨᱮᱱ ᱟᱨ ᱚᱲᱟᱜ ᱛᱟᱭ ᱫᱚ ᱡᱟᱢᱥᱮᱫᱽᱯᱩᱨ ᱯᱩᱵ ᱴᱩᱱᱰᱤ ᱟᱛᱳ ᱛᱟᱭ᱾ ᱢᱟᱢᱟᱛᱟ ᱥᱚᱨᱮᱱ ᱛᱟᱹᱠᱤᱱ ᱠᱤᱱ ᱞᱟᱹᱭ ᱟᱠᱟᱫ ᱡᱮ ᱢᱮᱱᱛᱮ, ᱩᱱᱤ ᱡᱟᱦᱟᱸᱭ ᱢᱟᱢᱛᱟ ᱥᱚᱨᱮᱱ ᱥᱟᱞᱟᱜ ᱡᱟᱦᱟᱸ ᱵᱟᱹᱲᱤᱡ ᱜᱷᱚᱴᱚᱱᱟ ᱦᱩᱭ ᱟᱠᱟᱱᱟ, ᱛᱚ ᱩᱱᱤ ᱫᱚ ᱦᱩᱭᱩᱜ ᱠᱟᱱᱟ ᱡᱟᱢᱥᱮᱫᱽᱯᱩᱨ ᱯᱩᱨᱩᱭᱴᱩᱸᱰᱤ ᱨᱤᱱᱤᱡ᱾ ᱛᱚ ᱜᱟᱛᱮ ᱠᱚᱧ ᱞᱟᱹᱭ ᱟᱯᱮᱭᱟ, ᱚᱱᱟ ᱠᱟᱹᱴᱤᱡ ᱵᱷᱩᱞᱮ ᱞᱟᱹᱭ ᱟᱠᱟᱫᱼᱟ᱾ ᱛᱚ ᱩᱱᱤ ᱫᱚ ᱦᱩᱭᱩᱜ ᱠᱟᱱᱟᱭ ᱫᱷᱟᱱᱵᱟᱫᱽ ᱨᱮᱱᱟᱜ ᱯᱩᱨᱩᱭᱴᱩᱸᱰᱤ ᱪᱷᱮᱛᱨᱟ ᱨᱤᱱᱤᱡ ᱠᱟᱱᱟᱭ, ᱴᱷᱤᱠ ᱜᱮᱭᱟ, ᱫᱷᱟᱱᱵᱟᱫᱽ ᱨᱮᱱᱟᱜ᱾ ᱟᱨ ᱛᱚ ᱚᱸᱰᱮ ᱠᱟᱹᱴᱤᱡ ᱤᱱᱟᱹ ᱜᱮ ᱜᱟᱹᱞᱛᱤ ᱞᱟᱹᱭ ᱠᱟᱜᱼᱟ᱾ ᱛᱚ ᱡᱟᱦᱟᱸ ᱱᱚᱣᱟ ᱜᱷᱚᱴᱚᱱᱟ ᱦᱩᱭ ᱠᱟᱱᱟ ᱩᱱᱤ ᱥᱟᱶᱛᱮ ᱟᱹᱰᱤ ᱵᱟᱡᱮ᱾ ᱛᱚ ᱟᱯᱮ ᱡᱟᱦᱟᱸ ᱛᱚᱛᱛᱷᱚ ᱵᱟᱯᱮ ᱵᱟᱲᱟᱭᱟ, ᱚᱱᱟ ᱫᱚ ᱥᱳᱥᱟᱞ ᱢᱤᱰᱤᱭᱟ ᱠᱚᱨᱮ ᱫᱚ ᱪᱮᱫᱟᱜ ᱯᱮ ᱯᱳᱥᱴ ᱵᱟᱲᱟᱭᱟ? ᱡᱟᱦᱟᱸ ᱱᱚᱣᱟ ᱜᱷᱚᱴᱚᱱᱟ ᱦᱩᱭ ᱠᱟᱱᱟ, ᱚᱱᱟ ᱯᱳᱥᱴ ᱯᱮ᱾ ᱟᱯᱮ ᱫᱚ ᱵᱟᱝ, ᱩᱱᱤ ᱢᱟᱹᱭ ᱵᱤᱴᱤᱭᱟᱜ ᱫᱚ ᱵᱟᱝ, ᱤᱧᱟᱹᱜ ᱧᱩᱛᱩᱢ ᱦᱚᱸ ᱢᱚᱢᱚᱛᱟ᱾ ᱱᱚᱣᱟ ᱫᱤᱥᱚᱢ ᱨᱮ ᱵᱟᱨ ᱦᱚᱲᱟᱜ ᱵᱟᱨᱭᱟ ᱧᱩᱛᱩᱢ, ᱯᱮᱭᱟ ᱧᱩᱛᱩᱢ ᱛᱟᱦᱮᱸ ᱫᱟᱲᱮᱭᱟᱜᱼᱟ, ᱠᱤᱱᱛᱩ ᱟᱯᱮ ᱫᱚ ᱚᱱᱟ ᱴᱷᱤᱠ ᱴᱷᱟᱠ ᱛᱚᱛᱛᱷᱚ ᱵᱟᱯᱮ ᱵᱟᱲᱟᱭᱟ ᱟᱨ ᱩᱞᱴᱟᱹ ᱯᱟᱞᱴᱟ ᱥᱳᱥᱟᱞ ᱢᱤᱰᱤᱭᱟ ᱠᱚᱨᱮ ᱯᱮ ᱯᱳᱥᱴ ᱵᱟᱲᱟᱭᱮᱫᱟ᱾ ᱪᱮᱫᱟᱜ ᱱᱚᱣᱟ ᱫᱚ, ᱱᱚᱝᱠᱟᱱᱟᱜ ᱫᱚ ᱪᱮᱫᱟᱜ ᱦᱩᱭᱩᱜ ᱠᱟᱱᱟ? ᱛᱚ ᱤᱧ ᱟᱹᱰᱤ ᱠᱷᱟᱨᱟᱯᱤᱧ ᱵᱩᱡᱽ ᱮᱫᱟ᱾ ᱟᱨ ᱚᱱᱟ ᱥᱟᱶᱛᱮ ᱢᱟᱢᱟᱛᱟ ᱥᱚᱨᱮᱱ ᱛᱟᱹᱠᱤᱱ ᱱᱤᱭᱟᱹ ᱦᱚᱸᱠᱤᱱ ᱞᱟᱹᱭ ᱠᱟᱜᱼᱟ ᱡᱮ ᱢᱮᱱᱛᱮ ᱵᱤᱱᱟᱹ ᱵᱩᱡᱷᱟᱹᱣ ᱟᱛᱮᱫ ᱫᱚ ᱪᱮᱫᱟᱜ ᱯᱮ ᱥᱮᱭᱟᱨᱮᱜᱼᱟ ᱡᱟᱦᱟᱸᱭᱟᱜ ᱯᱷᱳᱴᱳ ᱜᱮ, ᱴᱷᱤᱠ ᱜᱮᱭᱟ᱾ ᱛᱚ ᱫᱤᱥᱚᱢ ᱨᱮ ᱢᱟᱱᱮ ᱵᱟᱨᱭᱟ ᱯᱮᱭᱟ ᱧᱩᱛᱩᱢ ᱦᱚᱸ ᱦᱩᱭ ᱫᱟᱲᱮᱭᱟᱜᱼᱟ ᱢᱟᱢᱟᱛᱟ ᱥᱚᱨᱮᱱ ᱧᱩᱛᱩᱢ ᱛᱮ, ᱞᱮᱠᱤᱱ ᱱᱚᱰᱮ ᱧᱮᱞᱚᱜ ᱠᱟᱱᱟ ᱡᱮ ᱢᱮᱱᱛᱮ ᱱᱩᱠᱤᱱ ᱫᱚ ᱢᱟᱢᱟᱛᱟ ᱥᱚᱨᱮᱱ ᱧᱩᱛᱩᱢ ᱛᱟᱹᱠᱤᱱ, ᱴᱷᱤᱠ ᱜᱮᱭᱟ, ᱟᱨ ᱱᱩᱠᱤᱱ ᱫᱚ ᱢᱟᱢᱛᱟ ᱥᱚᱨᱮᱱ, ᱴᱷᱤᱠ ᱜᱮᱭᱟ᱾ ᱡᱮ ᱫᱟᱭᱟ ᱠᱟᱛᱮ ᱤᱧ ᱢᱮᱛᱟ ᱯᱮ ᱠᱟᱱᱟ, ᱱᱚᱝᱠᱟᱱᱟᱜ ᱯᱳᱥᱴ ᱫᱚ ᱟᱞᱚᱯᱮ ᱯᱳᱥᱴᱟ᱾ ᱩᱱᱤ ᱞᱟᱹᱜᱤᱫ ᱡᱟᱥᱴᱤᱥ ᱵᱟᱝ ᱯᱟᱸᱡᱟ ᱠᱟᱛᱮ ᱟᱯᱮ ᱫᱚ ᱤᱧ ᱞᱟᱹᱜᱤᱫ ᱤᱧᱟᱹᱜ ᱪᱷᱚᱵᱤ ᱮᱢ ᱠᱟᱛᱮ ᱡᱟᱥᱴᱤᱥ ᱯᱮ ᱠᱷᱚᱭᱫᱟ᱾ ᱪᱮᱫᱟᱜ ᱱᱚᱝᱠᱟᱱᱟᱜ ᱫᱚ ᱪᱮᱫᱟᱜ ᱦᱩᱭᱩᱜ ᱠᱟᱱᱟ? ᱛᱚ ᱜᱟᱛᱮ ᱠᱚᱧ ᱞᱟᱹᱭ ᱟᱯᱮᱭᱟ, ᱱᱩᱭ ᱱᱚᱰᱮ ᱡᱟᱦᱟᱸᱭ ᱧᱮᱞᱚᱜ ᱠᱟᱱᱟᱭ, ᱱᱩᱭ ᱫᱚ ᱦᱩᱭᱩᱜ ᱠᱟᱱᱟᱭ ᱢᱟᱢᱟᱛᱟ ᱥᱚᱨᱮᱱ ᱛᱤᱠᱤᱱ, ᱟᱨ ᱡᱟᱦᱟᱸᱭ ᱥᱟᱞᱟᱜ ᱜᱷᱟᱴᱱᱟ ᱦᱩᱭ ᱟᱠᱟᱱᱟ, ᱱᱚᱣᱟ ᱵᱟᱹᱲᱤᱡ ᱜᱷᱟᱴᱱᱟ ᱦᱩᱭ ᱟᱠᱟᱱᱟ, ᱛᱚ ᱩᱱᱤ ᱫᱚ ᱦᱩᱭᱩᱜ ᱠᱟᱱᱟ ᱢᱟᱢᱛᱟ ᱥᱚᱨᱮᱱ, ᱱᱚᱣᱟ ᱯᱟᱥᱴᱟ ᱨᱮ ᱡᱟᱦᱟᱸᱭ ᱯᱮ ᱧᱮᱞ ᱧᱟᱢ ᱠᱟᱱᱟ ᱱᱩᱭ᱾ ᱛᱚ ᱟᱹᱰᱤ ᱟᱭᱢᱟ ᱦᱚᱲ ᱱᱚᱝᱠᱟᱱᱟᱜ ᱱᱩᱭ, ᱡᱟᱦᱟᱸ ᱱᱩᱭ ᱯᱷᱳᱴᱳ ᱯᱮ ᱧᱮᱞᱮᱫ ᱛᱟᱭ, ᱱᱩᱭ ᱢᱟᱢᱟᱛᱟ ᱥᱚᱨᱮᱱ ᱛᱤᱠᱤᱱᱟᱜ ᱧᱩᱛᱩᱢ ᱛᱮᱦᱚᱸ ᱡᱟᱥᱴᱤᱥ ᱠᱚ ᱠᱷᱚᱡᱚᱜ ᱠᱟᱱᱟ, ᱴᱷᱤᱠ ᱜᱮᱭᱟ᱾ ᱛᱚ ᱟᱯᱮ ᱴᱷᱮᱱ ᱤᱧ ᱟᱹᱰᱤ ᱨᱤᱠᱩᱭᱮᱥᱴ ᱫᱟᱹᱧ ᱡᱮ ᱟᱯᱮ ᱱᱚᱝᱠᱟᱱᱟᱜ ᱛᱚᱛᱛᱷᱚ ᱥᱳᱥᱟᱞ ᱢᱤᱰᱤᱭᱟ ᱠᱚᱨᱮ ᱟᱞᱚᱯᱮ ᱯᱳᱥᱴ ᱵᱟᱲᱟᱭᱟ᱾ ᱛᱚ ᱤᱧ ᱢᱮᱛᱟ ᱯᱮ ᱠᱟᱹᱱᱟᱹᱧ, ᱟᱯᱮ ᱴᱷᱮᱱ ᱟᱹᱰᱤ ᱨᱤᱠᱩᱭᱮᱥᱴ ᱮᱫ ᱯᱮᱭᱟᱹᱧ ᱡᱮ ᱱᱚᱝᱠᱟ ᱟᱞᱚᱯᱮ ᱯᱳᱥᱴ ᱵᱟᱲᱟᱭᱟ ᱟᱨ ᱱᱚᱣᱟ ᱵᱷᱤᱰᱤᱭᱳ ᱥᱮᱭᱟᱨ ᱯᱮ᱾ ᱟᱨ ᱡᱚᱦᱟᱨ ᱜᱮ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮᱫᱚ ᱱᱤᱭᱟᱹ ᱟᱯᱰᱮᱴ ᱜᱮ ᱛᱟᱦᱮᱸᱭᱟ᱾ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱢᱩᱪᱟᱹᱫ ᱨᱮ ᱡᱚᱛᱚ ᱠᱚ ᱡᱚᱦᱟᱨ᱾